ᱟᱫᱚ ᱡᱚᱦᱟᱨ ᱥᱮᱨᱮᱧ ᱤᱧ ᱥᱮᱨᱮᱧᱟ᱾ ᱴᱩᱥᱮ ᱵᱩᱨᱩᱱᱰᱮ ᱵᱩᱨᱩᱱ ᱜᱩᱨᱩ ᱦᱚ ᱢᱟᱛᱠᱚᱢ ᱴᱩᱥᱮ ᱡᱮᱝᱮᱱᱮ ᱡᱮᱝ᱾ ᱴᱩᱥᱮ ᱵᱩᱨᱩᱱᱰᱮ ᱵᱩᱨᱩᱱ ᱜᱩᱨᱩ ᱦᱚ ᱢᱟᱛᱠᱚᱢ ᱴᱩᱥᱮ ᱡᱮᱝᱮᱱᱮ ᱡᱮᱝ᱾ ᱜᱩᱨᱩ ᱦᱚ ᱪᱮᱞᱟ ᱠᱚᱲᱟ ᱠᱚ ᱫᱟᱨᱟᱭ ᱠᱟᱱ᱾ ᱜᱩᱨᱩ ᱦᱚ ᱪᱮᱞᱟ ᱠᱚᱲᱟᱣᱟᱜ ᱡᱚᱦᱟᱨ ᱱᱟᱛᱟᱝ ᱞᱮ᱾ ᱜᱩᱨᱩ ᱢᱟᱱᱮ ᱨᱟᱭ ᱱᱩᱰᱩᱝᱮᱱ ᱵᱷᱩᱨᱠᱟᱹᱭ ᱨᱟᱠᱟᱢᱮᱱ᱾ ᱜᱩᱨᱩ ᱢᱟᱱᱮ ᱨᱟᱭ ᱱᱩᱰᱩᱝᱮᱱ ᱵᱷᱩᱨᱠᱟᱹᱭ ᱨᱟᱠᱟᱢᱮᱱ᱾ ᱭᱚ ᱦᱟᱨᱮ ᱜᱩᱨᱩ ᱦᱚ ᱫᱮᱞᱟᱝ ᱡᱚᱦᱟᱨᱟ᱾ ᱞᱩᱢᱟᱹᱝ ᱥᱟᱹᱲᱤ ᱛᱮᱞᱟᱝ ᱱᱟᱛᱟᱝ ᱱᱟᱫᱮᱨᱤ᱾ ᱢᱟᱨᱟᱜ ᱜᱚᱨ ᱯᱤᱧᱪᱟᱹᱨ ᱛᱮᱞᱟᱝ ᱱᱤᱣᱤᱨ ᱱᱟᱫᱮᱨᱤ᱾ ᱟᱥᱟᱢ ᱯᱷᱳᱠᱟᱥ ᱫᱚᱨᱥᱚᱠ ᱠᱚ, ᱛᱮᱦᱮᱧ ᱤᱧ ᱧᱮᱞ ᱦᱚᱪᱚᱭᱮᱫ ᱠᱚ ᱠᱟᱱᱟ ᱟᱥᱟᱢ ᱯᱚᱱᱚᱛ ᱪᱤᱨᱟᱝ ᱡᱮᱞᱟ ᱟᱭᱯᱚᱞᱤ ᱟᱛᱳ ᱨᱮᱱ ᱥᱟᱱᱛᱟᱲ ᱠᱚ ᱟᱹᱰᱤ ᱫᱚᱞᱮ ᱵᱚᱞ ᱡᱟᱠ ᱡᱚᱢᱚᱠ ᱟᱛᱮ ᱟᱛᱳ ᱟᱛᱳ ᱛᱮᱦᱮᱧ ᱫᱟᱬᱟᱱ ᱠᱟᱱᱟ ᱠᱚ ᱫᱟᱸᱥᱟᱭᱚᱜ᱾ ᱪᱮᱫᱟᱜ ᱡᱮ ᱥᱟᱱᱛᱟᱲ ᱠᱚᱣᱟᱜ ᱥᱮᱫᱟᱭ ᱠᱷᱚᱱ ᱡᱟᱦᱟᱸ ᱫᱚ ᱨᱟᱭᱨᱤᱛ ᱢᱮᱱᱟᱜᱼᱟ ᱥᱮ ᱪᱟᱹᱞᱤ ᱟᱹᱜᱩ ᱟᱠᱟᱱ ᱥᱮᱫᱟᱭ ᱠᱷᱚᱱ, ᱟᱹᱜᱤᱞ ᱥᱤᱨᱡᱚᱱ ᱠᱷᱚᱱ, ᱚᱱᱠᱟ ᱞᱮᱠᱟᱛᱮ ᱛᱮᱦᱮᱧ ᱦᱚᱸ ᱟᱛᱳ ᱫᱤᱥᱚᱢ ᱨᱮ ᱧᱮᱞ ᱧᱟᱢᱚᱜ ᱠᱟᱱᱟ ᱡᱮ ᱥᱟᱱᱛᱟᱲ ᱠᱚᱫᱚ ᱫᱟᱸᱥᱟᱭ ᱵᱚᱸᱜᱟ ᱨᱮ ᱫᱟᱸᱥᱟᱭᱚᱜᱼᱟ ᱠᱚ᱾ ᱯᱨᱚᱛᱷᱚᱢ ᱦᱤᱞᱳᱜ ᱡᱟᱦᱟᱸ ᱫᱚ ᱵᱤᱞ ᱵᱚᱨᱚᱱ, ᱟᱨ ᱵᱤᱞ ᱵᱚᱨᱚᱱ ᱟᱛᱳ ᱡᱟᱜᱟᱣ ᱛᱟᱭᱚᱢ ᱠᱷᱟᱱ ᱜᱮ ᱫᱤᱥᱚᱢ ᱠᱚ ᱫᱟᱬᱟᱱᱟ ᱫᱚᱥᱟᱨ ᱦᱤᱞᱳᱜ ᱠᱷᱚᱱ᱾ ᱚᱱᱠᱟ ᱞᱮᱠᱟᱜᱮ ᱛᱮᱦᱮᱧ ᱱᱩᱠᱩ ᱟᱭᱯᱚᱞᱤ ᱟᱛᱳ ᱨᱮᱱ ᱥᱟᱱᱛᱟᱲ ᱠᱚ ᱟᱛᱳ ᱥᱩᱫᱷᱟᱹ ᱨᱮᱱ ᱡᱚᱛᱚ ᱠᱚᱲᱟ ᱠᱚ, ᱦᱟᱲᱟᱢ ᱠᱚ ᱡᱚᱛᱚ ᱩᱰᱩᱠ ᱠᱟᱱᱟ ᱠᱚ, ᱛᱩᱢᱫᱟᱜ, ᱴᱟᱢᱟᱠ, ᱠᱚᱨᱛᱟᱞ, ᱛᱤᱨᱭᱟᱹ, ᱵᱟᱱᱟᱢ ᱥᱟᱱᱟᱢ ᱥᱟᱯᱟᱵ ᱟᱱᱛᱮ᱾ ᱟᱨ ᱱᱩᱠᱩ ᱟᱛᱳ ᱟᱛᱳ ᱠᱚ ᱫᱟᱬᱟᱱ ᱠᱟᱱᱟ᱾ ᱢᱮᱱᱠᱷᱟᱱ ᱛᱮᱦᱮᱧ ᱱᱩᱠᱩ ᱫᱟᱸᱥᱟᱭ ᱠᱚᱲᱟ ᱠᱚ ᱧᱟᱯᱟᱢ ᱨᱮ ᱡᱟᱦᱟᱸ ᱠᱟᱛᱷᱟᱧ ᱠᱩᱞᱤ ᱟᱠᱟᱫ ᱠᱚ, ᱪᱮᱫ ᱞᱮᱠᱟ ᱠᱚ ᱞᱟᱹᱭ ᱟᱠᱟᱫᱼᱟ, ᱫᱮᱞᱟ ᱱᱚᱣᱟ ᱨᱮᱭᱟᱜ ᱯᱩᱥᱴᱟᱹᱣ ᱫᱚᱧ ᱟᱸᱡᱚᱢ ᱦᱚᱪᱚ ᱯᱮᱭᱟ᱾ ᱟᱨ ᱱᱩᱠᱩ ᱡᱟᱦᱟᱸ ᱠᱚ ᱫᱟᱸᱥᱟᱭᱚᱜ ᱠᱟᱱ, ᱱᱚᱣᱟ ᱦᱚᱸᱧ ᱧᱮᱞ ᱦᱚᱪᱚ ᱯᱮᱭᱟ᱾ ᱤᱧᱟᱹᱜ ᱧᱩᱛᱩᱢ ᱥᱤᱝᱨᱟᱹᱭ ᱦᱟᱸᱥᱫᱟ, ᱴᱚᱞᱟ 2 ᱱᱚᱝ ᱟᱭᱯᱟᱞᱤ᱾ ᱛᱮᱦᱮᱧ ᱡᱮ ᱩᱱᱟᱹᱜ ᱡᱟᱠ ᱡᱚᱢᱚᱠ ᱯᱮ ᱫᱟᱸᱥᱟᱭᱚᱜ ᱠᱟᱱᱟ, ᱪᱮᱫ ᱮᱢ ᱢᱮᱱ ᱠᱮᱭᱟ? ᱛᱮᱦᱮᱧ ᱱᱚᱣᱟ ᱡᱟᱠ ᱡᱚᱢᱚᱠ ᱫᱟᱸᱥᱟᱭ ᱨᱮᱱᱟᱜ ᱢᱮᱱ ᱫᱚ ᱱᱤᱭᱟᱹ ᱜᱮ, ᱛᱮᱦᱮᱧ ᱱᱚᱣᱟ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱠᱟᱞᱪᱟᱨ ᱠᱟᱱ ᱛᱟᱵᱚᱱᱟ᱾ ᱟᱨ ᱠᱟᱞᱪᱟᱨ ᱠᱟᱱ ᱞᱮᱠᱟᱛᱮ ᱯᱟᱹᱦᱤᱞ ᱠᱷᱚᱡ ᱟᱵᱚᱨᱮᱱ ᱡᱟᱭ ᱫᱟᱫᱟ ᱡᱟᱭ ᱵᱟᱵᱟ ᱛᱟᱠᱚ ᱠᱚ ᱠᱟᱹᱢᱤ ᱟᱹᱜᱩ ᱟᱠᱟᱫ ᱛᱮ ᱛᱮᱦᱮᱧ ᱟᱞᱮ ᱞᱮ ᱧᱮᱞ ᱛᱤᱭᱳᱜ ᱠᱮᱫ ᱛᱮ ᱛᱮᱦᱮᱧ ᱚᱱᱟᱛᱮ ᱩᱱᱠᱩ ᱠᱚ ᱵᱟᱝ ᱵᱟᱹᱱᱩᱜ ᱠᱚᱛᱮ ᱟᱞᱮ ᱚᱱᱟ ᱠᱟᱹᱢᱤ ᱞᱮ ᱯᱩᱨᱟᱹᱣ ᱮᱫᱟ᱾ ᱟᱨ ᱱᱚᱣᱟ ᱠᱟᱹᱢᱤ ᱫᱚ ᱟᱵᱚᱣᱟᱜ ᱫᱮᱵᱤ ᱯᱩᱡᱟᱹ ᱨᱮᱱᱟᱜ ᱠᱟᱞᱪᱟᱨ ᱠᱟᱱ ᱛᱟᱵᱚᱱᱟ᱾ ᱟᱨ ᱚᱱᱟ ᱛᱮᱜᱮ ᱫᱤᱥᱚᱢ ᱦᱚᱸᱞᱮ ᱫᱟᱬᱟᱱ ᱠᱟᱱᱟ᱾ ᱟᱨ ᱫᱤᱥᱚᱢ ᱫᱟᱬᱟᱱ ᱠᱟᱱᱟ ᱯᱮ ᱫᱟᱸᱥᱟᱭ, ᱢᱮᱱᱠᱷᱟᱱ ᱚᱠᱚᱭ ᱴᱷᱮᱱ ᱠᱷᱚᱱ ᱯᱮ ᱩᱰᱩᱠᱚᱜ ᱠᱟᱱᱟ ᱫᱟᱸᱥᱟᱭ ᱨᱮ? ᱫᱤᱥᱚᱢ ᱫᱟᱬᱟ ᱫᱚᱞᱮ ᱩᱰᱩᱠᱚᱜᱼᱟ ᱜᱩᱨᱩ ᱴᱷᱮᱱ, ᱯᱷᱟᱥᱴ ᱫᱚᱞᱮ ᱡᱟᱨᱣᱟᱜᱼᱟ ᱜᱩᱨᱩ ᱴᱷᱮᱱ ᱠᱷᱚᱱ, ᱜᱩᱨᱩ ᱴᱷᱮᱱ ᱠᱷᱚᱱ ᱫᱚ ᱴᱚᱞᱟ, ᱴᱚᱞᱟ ᱞᱮ ᱪᱟᱵᱟ ᱞᱮᱠᱷᱟᱡ ᱫᱚ ᱫᱤᱥᱚᱢ ᱞᱮ ᱫᱟᱬᱟᱭᱟ᱾ ᱛᱮᱦᱮᱧ ᱛᱤᱱᱟᱹᱜ ᱜᱟᱱ ᱟᱹᱛᱩ ᱚᱱᱠᱟ ᱯᱮ ᱫᱟᱬᱟ ᱠᱮᱫᱟ? ᱛᱮᱦᱮᱧ ᱟᱞᱮᱭᱟᱜ ᱟᱹᱛᱩ ᱢᱟ ᱟᱭᱯᱟᱞᱤ ᱦᱚᱞᱟ ᱞᱮ ᱡᱟᱜᱟᱣ ᱪᱟᱵᱟ ᱠᱮᱫᱟ᱾ ᱛᱮᱦᱮᱧ ᱫᱚ ᱟᱫᱚ ᱫᱮᱣᱥᱤᱨᱤ ᱢᱳᱦᱚᱱᱯᱩᱨ ᱞᱮ ᱡᱟᱜᱟᱣ ᱠᱮᱫᱟ᱾ ᱟᱨ ᱟᱵᱚᱨᱮᱱ ᱫᱮᱵᱤ ᱜᱚᱜᱚ ᱚᱠᱚᱭᱴᱟᱜ, ᱩᱱᱤ ᱦᱚᱸᱞᱮ ᱡᱟᱜᱟᱣ ᱛᱚᱨᱟ ᱠᱮᱫᱮᱭᱟ᱾ ᱱᱚᱜᱼᱚᱭ ᱡᱮ ᱵᱟᱹᱛᱤ ᱠᱚ ᱪᱟᱨᱪᱟᱹᱲᱤ ᱠᱚ, ᱱᱚᱣᱟ ᱪᱮᱫᱟᱜ ᱯᱮ ᱟᱹᱜᱩᱭᱟ? ᱱᱚᱣᱟ ᱫᱚ ᱚᱠᱟ ᱡᱟᱭᱜᱟ ᱨᱮᱫᱚ ᱥᱩᱱᱩᱢ ᱥᱤᱸᱫᱩᱨ ᱵᱟᱠᱚ ᱮᱢ ᱵᱟᱲᱟ ᱜᱚᱫᱚᱜᱼᱟ, ᱚᱱᱟᱛᱮ ᱱᱚᱣᱟ ᱫᱚ ᱟᱞᱮᱭᱟᱜ ᱛᱮᱦᱚᱸᱞᱮ ᱠᱟᱹᱢᱤ ᱯᱟᱨᱚᱢᱟ᱾ ᱟᱨ ᱚᱠᱟᱴᱟᱜ ᱱᱚᱣᱟ ᱴᱷᱮᱸᱜᱟ ᱪᱟᱹᱲᱪᱟᱹᱲᱤᱭᱟᱹ ᱫᱚ ᱛᱤᱦᱤᱧ, ᱢᱟᱱᱮ ᱦᱚᱞᱟ ᱚᱠᱟ ᱦᱤᱞᱳᱜ ᱞᱮ ᱵᱤᱞ ᱵᱚᱨᱚᱱ ᱱᱟ, ᱩᱱ ᱦᱤᱞᱳᱜ ᱨᱮᱜᱮ ᱱᱚᱣᱟ ᱫᱚᱞᱮ ᱵᱮᱱᱟᱣ ᱠᱮᱫᱟ᱾ ᱟᱨ ᱱᱚᱣᱟ ᱫᱚ ᱚᱠᱟ ᱦᱤᱞᱳᱜ ᱟᱵᱚᱨᱮᱱ ᱜᱚᱜᱚ ᱵᱚᱱ ᱵᱟᱥᱟᱱᱮᱭᱟ, ᱩᱱ ᱦᱤᱞᱳᱜ ᱧᱮᱧᱮᱞ ᱫᱤᱱ ᱱᱚᱣᱟ ᱪᱟᱹᱲᱪᱟᱹᱲᱤ ᱴᱷᱮᱸᱜᱟ ᱛᱮ ᱟᱵᱚᱨᱮᱱ ᱩᱱᱠᱩ ᱪᱚᱞᱚ ᱨᱟᱹᱣᱨᱟᱹ ᱵᱚᱸᱜᱟ ᱠᱚ ᱟᱹᱜᱩ ᱵᱚᱱᱟ᱾ ᱟᱫᱚ ᱩᱱᱠᱩ ᱥᱤᱢᱟᱹᱛ ᱠᱚ ᱞᱟᱹᱜᱤᱫ ᱜᱮ ᱱᱚᱣᱟ ᱡᱤᱱᱤᱥ ᱫᱚᱞᱮ ᱵᱮᱱᱟᱣ ᱠᱟᱫᱟ᱾ ᱫᱚᱞᱮ ᱵᱤᱞ ᱵᱚᱨᱚᱱ ᱠᱟᱛᱮ ᱫᱚ ᱟᱞᱮᱭᱟᱜ ᱟᱹᱛᱩ ᱞᱮ ᱞᱟᱦᱟᱞᱮ ᱡᱟᱜᱟᱣ ᱠᱮᱫᱟᱞᱮ᱾ ᱟᱨ ᱛᱮᱦᱮᱧ ᱫᱚ ᱫᱤᱥᱚᱢ ᱞᱮ ᱩᱰᱩᱠ ᱟᱠᱟᱱᱟ, ᱫᱤᱥᱚᱢ ᱦᱚᱲᱞᱮ ᱡᱟᱜᱟᱣᱮᱫ ᱠᱚᱣᱟ᱾ ᱟᱯᱮ ᱡᱮ ᱱᱚᱜᱼᱚᱭ ᱫᱟᱬᱟᱱ ᱠᱟᱱᱟ ᱯᱮ ᱴᱚᱞᱟ ᱴᱚᱞᱟ, ᱪᱮᱫ ᱞᱮᱠᱟ ᱫᱟᱸᱥᱟᱭ ᱨᱮᱭᱟᱜ ᱱᱤᱭᱚᱢ ᱱᱤᱛᱤ ᱥᱟᱞᱟᱜ ᱯᱮ ᱯᱩᱨᱟᱹᱣ ᱮᱫᱟ? ᱱᱤᱭᱚᱢ ᱱᱤᱛᱤ ᱫᱚ ᱱᱚᱝᱠᱟ ᱠᱟᱱ ᱛᱟᱞᱮᱭᱟ ᱡᱮ ᱚᱸᱰᱮ ᱫᱚ ᱡᱟᱦᱟᱱ ᱰᱤᱢᱟᱱᱰ ᱠᱟᱛᱮ ᱦᱚᱸ ᱵᱟᱞᱮ ᱠᱚᱭ ᱠᱚᱣᱟ, ᱡᱟᱦᱟᱱᱟᱜ ᱠᱚᱭ ᱮᱢᱚᱜ ᱨᱮᱦᱚᱸ ᱡᱮᱞᱮ ᱢᱮᱛᱟ ᱠᱚᱣᱟ, ᱟᱯᱮ ᱵᱩᱡᱷᱟᱹᱣ ᱛᱮ ᱛᱤᱱᱟᱹᱜ ᱜᱟᱱ ᱪᱚᱝ, ᱵᱟᱝ ᱫᱚ ᱯᱚᱭᱥᱟ ᱛᱮ, ᱵᱟᱝ ᱫᱚ ᱪᱟᱣᱞᱮ ᱛᱮ, ᱵᱟᱝ ᱫᱚ ᱦᱩᱲᱩ ᱛᱮᱯᱮ ᱮᱢᱟᱣᱟᱞᱮ, ᱚᱱᱟ ᱫᱚ ᱟᱯᱮᱭᱟᱜ ᱠᱩᱥᱤ᱾ ᱟᱨ ᱟᱞᱮ ᱫᱚ ᱢᱤᱫᱴᱮᱡ ᱫᱚ ᱠᱷᱚᱡᱚᱜ ᱨᱮᱭᱟᱜ ᱱᱤᱭᱚᱢ ᱫᱚ ᱠᱟᱱ ᱛᱟᱞᱮᱭᱟ, ᱟᱞᱮ ᱟᱵᱚ ᱥᱟᱱᱛᱟᱲ ᱞᱮᱠᱟᱛᱮ ᱡᱮ ᱟᱞᱮ ᱞᱮ ᱪᱟᱞᱟᱣ ᱞᱮᱱᱠᱷᱟᱱ ᱯᱷᱟᱥᱴ ᱫᱚ ᱞᱟᱜᱟᱣ ᱞᱮᱭᱟ ᱥᱩᱱᱩᱢ ᱥᱤᱸᱫᱩᱨ᱾ ᱚᱱᱟ ᱫᱚ ᱩᱱᱤ ᱜᱩᱨᱩ, ᱚᱱᱟ ᱚᱲᱟᱜ ᱨᱮᱱ ᱜᱚᱜᱚ ᱞᱮ ᱠᱚᱭᱮᱭᱟ, ᱚᱱᱟ ᱛᱮᱞᱮ ᱥᱮᱨᱮᱧ ᱩᱛᱟᱹᱨ ᱠᱟᱜᱼᱟ, ᱴᱤᱞᱟᱹᱠ ᱥᱤᱸᱫᱩᱨ ᱫᱚ ᱫᱮᱱ ᱥᱮ ᱮᱢᱚᱜ ᱢᱮ ᱥᱟᱠᱚᱨᱟᱭ᱾ ᱩᱱᱤ ᱫᱚ ᱥᱮᱨᱮᱧ ᱛᱮᱦᱚᱸ ᱞᱮ ᱠᱚᱭᱮ ᱠᱟᱱᱟ ᱟᱨ ᱚᱱᱟ ᱮᱢᱟᱣᱟᱞᱮᱭᱟ᱾ ᱟᱨ ᱚᱱᱟ ᱫᱚ ᱟᱞᱮ ᱨᱮᱱ ᱚᱠᱚᱭ ᱠᱟᱱ ᱛᱟᱞᱮ ᱦᱮᱸᱴ, ᱟᱫᱚ ᱩᱱᱤ ᱦᱮᱸᱴ ᱜᱮ ᱚᱸᱰᱮ ᱯᱩᱡᱟᱹᱭ ᱛᱟᱞᱮᱭᱟ᱾ ᱟᱨ ᱛᱷᱚᱲᱟ ᱜᱟᱱ ᱥᱮᱨᱮᱧ ᱞᱟᱹᱭ ᱠᱮᱭᱟ? ᱦᱚᱸ᱾ ᱜᱚᱲᱚ ᱯᱮ᱾ ᱦᱮᱸ, ᱱᱚᱣᱟ ᱠᱚᱫᱚ ᱵᱟᱰᱟᱭᱟᱜ ᱟᱨ ᱡᱟᱹᱨᱩᱲ ᱜᱮᱭᱟ, ᱟᱨ ᱱᱚᱣᱟ ᱫᱚᱧ ᱞᱟᱹᱭ ᱫᱟᱲᱮᱭᱟᱜᱼᱟ᱾ ᱟᱫᱚ ᱡᱚᱦᱟᱨ ᱥᱮᱨᱮᱧ ᱤᱧ ᱥᱮᱨᱮᱧᱟ᱾ ᱡᱮ ᱟᱞᱮ ᱫᱟᱸᱥᱟᱭ ᱵᱟᱜᱟᱣ ᱠᱟᱛᱮ ᱫᱚ ᱡᱟᱦᱟᱸᱴᱟᱜ ᱪᱮᱫ ᱪᱚᱝ ᱞᱮ ᱮᱱᱮᱡ ᱮᱱᱟᱞᱮ, ᱮᱱᱮᱡ ᱟᱭᱢᱟ ᱠᱤᱥᱤᱢ ᱞᱮᱠᱟ ᱢᱮᱱᱟᱜᱼᱟ᱾ ᱟᱫᱚ ᱢᱩᱪᱟᱹᱫ ᱨᱮᱫᱚ ᱟᱞᱮ ᱫᱚ ᱡᱚᱦᱟᱨ ᱞᱮ ᱥᱮᱨᱮᱧ ᱦᱚᱴᱚ ᱠᱟᱜᱼᱟ, ᱟᱨ ᱞᱮ ᱰᱚᱵᱚᱜ ᱦᱚᱴᱚ ᱠᱟᱜᱼᱟ᱾ ᱟᱫᱚ ᱚᱱᱟ ᱫᱚ ᱟᱞᱮᱭᱟᱜ ᱥᱮᱨᱮᱧ ᱫᱚ ᱠᱟᱱᱟ᱾ ᱠᱩᱴᱩ ᱥᱮ ᱵᱨᱚᱸᱰᱮ ᱵᱚᱨᱚᱱ ᱜᱩᱨᱩ ᱦᱚ ᱢᱟᱛᱠᱚᱢ ᱴᱩᱥᱮ ᱡᱮᱝᱮᱱᱮ ᱡᱮᱝ᱾ ᱠᱩᱴᱩ ᱥᱮ ᱵᱨᱚᱸᱰᱮ ᱵᱚᱨᱚᱱ ᱜᱩᱨᱩ ᱦᱚ ᱢᱟᱛᱠᱚᱢ ᱴᱩᱥᱮ ᱡᱮᱝᱮᱱᱮ ᱡᱮᱝ᱾ ᱜᱩᱨᱩ ᱦᱚ ᱪᱮᱞᱟ ᱠᱚᱲᱟ ᱠᱚ ᱫᱟᱨᱟᱭ ᱠᱟᱱ᱾ ᱜᱩᱨᱩ ᱦᱚ ᱪᱮᱞᱟ ᱠᱚᱲᱟᱣᱟᱜ ᱡᱚᱦᱟᱨ ᱱᱟᱛᱟᱝ ᱞᱮ᱾ ᱜᱩᱨᱩ ᱢᱟᱱᱮ ᱨᱟᱭᱱᱚᱰᱩᱝᱮᱢ ᱵᱷᱩᱨᱠᱟᱹᱭ ᱨᱟᱠᱟᱢᱮᱱ᱾ ᱜᱩᱨᱩ ᱢᱟᱱᱮ ᱨᱟᱭᱱᱚᱰᱩᱝᱮᱢ ᱵᱷᱩᱨᱠᱟᱹᱭ ᱨᱟᱠᱟᱢᱮᱱ᱾ ᱭᱚ ᱦᱟᱨᱮ ᱜᱩᱨᱩ ᱦᱚ ᱫᱮᱞᱟᱝ ᱡᱚᱦᱟᱨᱟ᱾ ᱞᱩᱢᱟᱹᱝ ᱥᱟᱹᱲᱤ ᱛᱮᱞᱟᱝ ᱱᱟᱛᱟᱝ ᱱᱟᱫᱮᱨᱤ᱾ ᱢᱟᱨᱟᱜ ᱜᱚᱨ ᱯᱤᱧᱪᱟᱹᱨ ᱛᱮᱞᱟᱝ ᱱᱤᱣᱤᱨ ᱱᱟᱫᱮᱨᱤ᱾ ᱱᱚᱣᱟ ᱫᱟᱸᱥᱟᱭ ᱞᱮᱠᱟᱛᱮ ᱱᱚᱣᱟ ᱫᱚ ᱢᱩᱪᱟᱹᱫ ᱡᱚᱦᱟᱨ ᱥᱮᱨᱮᱧ ᱠᱟᱱ ᱛᱟᱞᱮᱭᱟ᱾ ᱟᱫᱚ ᱛᱤᱱᱟᱹᱜ ᱫᱤᱱ ᱟᱯᱮ ᱱᱚᱝᱠᱟ ᱫᱤᱥᱚᱢ ᱯᱮ ᱫᱟᱬᱟᱭᱟ ᱟᱹᱛᱩ ᱟᱹᱛᱩ? ᱟᱞᱮ ᱫᱟᱬᱟ ᱫᱚ ᱱᱤᱛᱚᱜ ᱫᱚ ᱢᱮᱱᱟᱜᱼᱟ, ᱟᱹᱛᱩ ᱢᱟ ᱦᱚᱞᱟ ᱞᱮ ᱯᱩᱨᱟᱹᱣ ᱠᱮᱫ ᱛᱟᱞᱮᱭᱟ᱾ ᱟᱫᱚ ᱛᱤᱦᱤᱧ ᱫᱚ ᱫᱤᱥᱚᱢ ᱞᱮ ᱩᱰᱩᱠ ᱟᱠᱟᱱᱟ᱾ ᱟᱫᱚ ᱫᱟᱬᱟ ᱠᱮᱫᱟᱞᱮ, ᱟᱨᱦᱚᱸ ᱜᱟᱯᱟ ᱞᱮ ᱩᱰᱩᱠᱚᱜᱼᱟ ᱞᱮ᱾ ᱱᱚᱝᱠᱟ ᱫᱟᱸᱥᱟᱭ ᱫᱚ ᱥᱮᱫᱟᱭ ᱠᱷᱚᱱ ᱜᱮ ᱱᱚᱝᱠᱟ ᱫᱟᱸᱥᱟᱭ? ᱱᱚᱣᱟ ᱫᱚ ᱤᱧ ᱫᱚ ᱤᱧᱟᱹᱜ ᱫᱤᱥᱟᱹ ᱠᱷᱚᱡ ᱞᱟᱦᱟ ᱠᱷᱚᱡ ᱜᱮ ᱱᱚᱝᱠᱟ ᱠᱚ ᱵᱮᱵᱚᱦᱟᱨ ᱟᱹᱜᱩᱭᱮᱫ ᱠᱟᱱ ᱛᱟᱦᱮᱱᱟ ᱥᱮᱫᱟᱭ ᱦᱟᱲᱟᱢ ᱠᱚᱦᱚᱸ᱾ ᱟᱨ ᱱᱚᱣᱟ ᱫᱚ ᱤᱧ ᱵᱟᱵᱟ ᱫᱚ ᱜᱩᱨᱩ ᱫᱚ ᱵᱟᱭ ᱛᱟᱦᱮᱸ ᱠᱟᱱᱟ, ᱤᱠᱷᱟᱹᱱ ᱱᱚᱣᱟ ᱡᱚᱦᱟᱨ ᱥᱮᱨᱮᱧ ᱫᱚ ᱤᱧ ᱵᱟᱵᱟ ᱜᱮ ᱞᱟᱹᱭ ᱠᱟᱣᱫᱤᱧᱟ᱾ ᱟᱨ ᱤᱱᱟᱹ ᱞᱟᱹᱭ ᱠᱟᱛᱮᱫ ᱠᱷᱟᱡ ᱜᱮ ᱡᱚᱠᱷᱚᱱ ᱤᱧ ᱚᱱᱮ ᱯᱮᱱ ᱦᱚᱨᱚᱜ ᱠᱷᱚᱡ ᱤᱧ ᱜᱟᱢᱪᱷᱟ ᱰᱮᱸᱜᱟᱧ ᱪᱮᱫ ᱠᱮᱫᱟ, ᱜᱟᱢᱪᱷᱟ ᱰᱮᱸᱜᱟ ᱠᱷᱚᱡ ᱜᱮ ᱩᱱᱠᱩ ᱤᱧ ᱠᱷᱚᱡ ᱞᱟᱹᱴᱩ ᱞᱟᱹᱴᱩ ᱵᱚᱭᱦᱟ ᱢᱮᱱᱟᱜ ᱠᱚᱣᱟ, ᱩᱱᱠᱩᱣᱟᱜ ᱟᱹᱭᱩᱨ ᱛᱮ ᱯᱟᱸᱡᱟ ᱯᱟᱸᱡᱟ ᱪᱮ ᱯᱟᱸᱡᱟ ᱦᱮᱣᱟᱭᱮᱱᱟᱹᱧ, ᱧᱮᱞ ᱟᱹᱜᱩ ᱠᱟᱹᱧ᱾ ᱟᱨ ᱚᱸᱰᱮ ᱪᱮᱫ ᱞᱮᱠᱟ ᱵᱚᱞᱚᱜ ᱥᱮᱨᱮᱧ ᱡᱩᱫᱟᱹ ᱜᱮᱭᱟ, ᱚᱸᱰᱮ ᱟᱨᱦᱚᱸ ᱠᱟᱹᱴᱩᱵ ᱠᱩᱲᱩᱵ ᱵᱚᱸᱜᱟ ᱞᱮ ᱨᱩᱢ ᱠᱚᱣᱟ, ᱚᱱᱟ ᱥᱮᱨᱮᱧ ᱡᱩᱫᱟᱹ ᱜᱮᱭᱟ᱾ ᱥᱟᱱᱛᱟᱲ ᱥᱚᱢᱟᱡᱽ ᱨᱮ ᱡᱟᱦᱟᱸ ᱫᱚ ᱱᱚᱣᱟ ᱫᱟᱸᱥᱟᱭ, ᱫᱟᱸᱥᱟᱭ ᱵᱚᱸᱜᱟ ᱨᱮ ᱫᱟᱸᱥᱟᱭ ᱫᱟᱬᱟᱱ ᱠᱟᱱᱟ᱾ ᱪᱮᱫ ᱠᱚ ᱥᱟᱯᱟᱵ ᱠᱟᱜᱼᱟ ᱥᱚᱢᱟᱡᱽ ᱨᱮ? ᱟᱞᱮ ᱫᱚ ᱥᱟᱯᱟᱵ ᱫᱚ ᱢᱮᱱᱟᱜ ᱛᱟᱞᱮᱭᱟ ᱦᱚᱸᱜᱼᱚ ᱱᱚᱣᱟ ᱠᱟᱸᱥᱟ ᱨᱮᱭᱟᱜ ᱠᱚᱨᱛᱟᱞ ᱟᱨ ᱛᱩᱢᱫᱟᱜ ᱴᱟᱢᱟᱠ ᱟᱨ ᱢᱟᱨᱟᱜ ᱯᱤᱧᱪᱟᱹᱨ ᱠᱚ ᱢᱮᱱᱟᱜ ᱛᱟᱞᱮᱭᱟ᱾ ᱟᱨ ᱚᱱᱟ ᱠᱚ ᱥᱟᱶ ᱥᱮᱞᱮᱫ ᱛᱮ ᱛᱤᱨᱭᱳ ᱦᱚᱸ ᱢᱮᱱᱟᱜ ᱛᱟᱞᱮ ᱜᱮᱭᱟ᱾ ᱟᱫᱚ ᱚᱠᱟ ᱥᱮᱫ ᱠᱷᱟᱡ ᱵᱟᱝ, ᱦᱚᱸᱜᱼᱚᱭ ᱦᱟᱸᱜ ᱢᱮᱱᱟᱜ ᱜᱮᱭᱟ᱾ ᱟᱨ ᱢᱩᱨᱞᱤ ᱦᱚᱸᱞᱮ ᱤᱫᱤ ᱜᱮᱭᱟ, ᱡᱮ ᱡᱟᱦᱟᱱᱟᱜ ᱨᱟᱹᱥᱠᱟᱹ ᱥᱟᱱᱛᱟᱲ ᱛᱟᱞᱟᱨᱮ ᱪᱮᱫ ᱠᱚᱛᱮ ᱨᱟᱹᱥᱠᱟᱹᱣᱟ, ᱚᱱᱟ ᱠᱚ ᱡᱤᱱᱤᱥ ᱫᱚ ᱡᱟ ᱢᱮᱱᱟᱜᱼᱟ ᱫᱚᱞᱮ ᱟᱹᱜᱩ ᱟᱠᱟᱫᱼᱟ, ᱵᱟᱹᱱᱩᱜᱼᱟ ᱫᱚ ᱵᱟᱹᱱᱩᱜ ᱛᱟᱞᱮᱭᱟ᱾ ᱯᱟᱹᱦᱤᱞ ᱫᱚᱞᱮ ᱫᱟᱸᱥᱟᱭᱚᱜ ᱠᱟᱱ ᱛᱟᱦᱮᱸᱫ, ᱚᱱᱠᱟ ᱫᱟᱸᱥᱟᱭ ᱵᱷᱟᱜᱟᱣ ᱠᱟᱛᱮᱫ ᱛᱟᱭᱱᱚᱢ ᱛᱮ ᱦᱩᱲᱩ ᱞᱮ ᱩᱴᱷᱟᱹᱣᱮᱫ ᱠᱟᱱ ᱛᱟᱦᱮᱸᱫ, ᱟᱫᱚ ᱱᱤᱛᱚᱜ ᱚᱱᱟ ᱠᱚᱫᱚ ᱵᱟᱹᱱᱩᱜᱼᱟ᱾ ᱟᱨ ᱡᱟᱥᱴ ᱱᱤᱛᱚᱜ ᱞᱮ ᱩᱰᱩᱠ ᱠᱟᱱ ᱫᱚ, ᱢᱟᱱᱮ, ᱡᱟ ᱜᱮᱠᱚ ᱮᱢᱚᱜᱼᱟ ᱟᱠᱚᱣᱟᱜ ᱫᱟᱱ, ᱚᱱᱟ ᱫᱚ ᱥᱚᱸᱜᱮ ᱛᱮ, ᱵᱟᱝ ᱫᱚ 1 ᱴᱟᱠᱟ, 2 ᱴᱟᱠᱟ, ᱪᱩᱯᱩᱫ ᱪᱟᱣᱞᱮ, ᱛᱤᱱᱟᱹᱜ ᱟᱠᱚᱣᱟᱜ ᱵᱩᱡᱷᱟᱹᱣ ᱛᱮᱠᱚ ᱮᱢᱚᱜᱼᱟ, ᱤᱱᱟᱹᱜ ᱜᱮᱞᱮ ᱩᱯᱟᱹᱥᱟ᱾